ᱟᱨ ᱥᱟᱱᱟᱢ ᱠᱚ ᱡᱚᱦᱟᱨ, ᱟᱨ ᱱᱤᱛ ᱵᱚᱱ ᱧᱮᱞ ᱮᱫᱟ ST ᱡᱩᱢᱤ ᱥᱟᱱᱛᱟᱞᱤ ᱠᱷᱚᱵᱚᱨ᱾ ᱟᱨ ᱱᱚᱣᱟ ST ᱡᱩᱢᱤ ᱥᱟᱱᱛᱟᱞᱤ ᱠᱷᱚᱵᱚᱨ ᱨᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱟᱨ ᱛᱮᱦᱮᱧ ᱥᱟᱱᱟᱢ ᱦᱚᱲ ᱵᱚᱱ ᱧᱮᱞᱮᱫ ᱠᱟᱱ ᱜᱮᱭᱟ ᱤᱭᱩᱴᱩᱵᱽ ᱢᱟᱫᱽᱫᱷᱚᱢ ᱛᱮ ᱥᱮ ᱥᱳᱥᱟᱞ ᱢᱤᱰᱤᱭᱟ ᱛᱟᱞᱟᱛᱮ ᱟᱹᱰᱤ ᱜᱮ ᱦᱟᱞᱵᱟᱞᱤ ᱢᱟᱪᱟᱣ ᱟᱠᱟᱱᱟ᱾ ᱡᱟᱦᱟᱸ ᱫᱚᱵᱚᱱ ᱢᱮᱱ ᱠᱮᱭᱟ ᱡᱷᱟᱲᱠᱷᱚᱸᱰ ᱨᱮ ᱥᱟᱱᱛᱟᱞ ᱯᱟᱨᱜᱟᱱᱟ SP college ᱨᱮᱱ ᱯᱟᱹᱴᱷᱩᱣᱟᱹ ᱠᱩᱲᱤ ᱠᱚᱲᱟ ᱠᱚ, ᱡᱟᱦᱟᱸ ᱫᱚ ᱱᱤᱡᱮᱨᱟᱜ ᱵᱷᱟᱥᱟ, ᱡᱟᱦᱟᱸ ᱫᱚᱵᱚᱱ ᱢᱮᱱ ᱠᱮᱭᱟ ᱚᱞ ᱪᱤᱠᱤ, ᱛᱮᱦᱮᱧ ᱚᱞ ᱪᱤᱠᱤ ᱥᱟᱱᱛᱟᱞ ᱯᱟᱨᱜᱟᱱᱟ ᱨᱮ ᱫᱩᱢᱠᱟ ᱠᱷᱚᱱ ᱟᱹᱰᱤ ᱟᱸᱴ ᱠᱚ ᱵᱤᱨᱳᱫᱷᱮᱫ ᱠᱟᱱ ᱛᱟᱵᱚᱱᱟ᱾ ᱱᱚᱣᱟ ᱪᱤᱱᱛᱟᱹ ᱨᱮᱭᱟᱜ ᱵᱤᱥᱚᱭ ᱠᱟᱱᱟ᱾ ᱟᱨ ᱡᱟᱦᱟᱸ ᱡᱟᱭᱜᱟ ᱠᱷᱚᱱ ᱵᱤᱨᱳᱫᱷ ᱨᱮᱭᱟᱜ ᱠᱚ ᱩᱰᱩᱠ ᱞᱮᱱᱟ, ᱢᱮᱱᱠᱷᱟᱱ ᱚᱱᱟ ᱡᱟᱭᱜᱟ ᱠᱷᱚᱱ ᱜᱮ ᱟᱨᱦᱚᱸ ᱵᱚᱱ ᱧᱮᱞ ᱠᱮᱫᱟ ᱦᱚᱞᱟ ᱢᱟᱦᱫᱮᱨ ᱚᱞ ᱪᱤᱠᱤ ᱥᱚᱢᱚᱨᱛᱷᱚᱠ ᱚᱱᱟ ᱡᱟᱭᱜᱟ ᱠᱷᱚᱱ ᱜᱮᱠᱚ ᱩᱰᱩᱠᱮᱱ ᱛᱟᱵᱚᱱᱟ, ᱡᱟᱦᱟᱸ ᱫᱚ SP college ᱠᱷᱚᱱ ᱜᱮ᱾ ᱟᱨ ᱱᱚᱝᱠᱟᱛᱮ ᱵᱟᱲᱟᱭᱚᱜ ᱠᱟᱱᱟ ᱡᱮ ᱱᱚᱣᱟ ᱛᱟᱞᱟᱨᱮ ᱟᱵᱚ ᱦᱚᱲ ᱦᱚᱲ ᱜᱮ ᱱᱚᱰᱮ ᱠᱷᱟᱯᱟᱨᱤᱭᱟᱹ ᱨᱮᱭᱟᱜ ᱢᱤᱫᱴᱮᱱ ᱦᱚᱨ ᱰᱟᱦᱟᱨ ᱧᱮᱞᱚᱜᱚᱜ ᱠᱟᱱᱟ᱾ ᱮᱱᱛᱮ ᱱᱤᱡᱮᱨᱟᱜ ᱵᱷᱟᱥᱟ ᱱᱤᱡᱮᱨ ᱜᱮ ᱵᱟᱵᱚᱱ ᱠᱩᱥᱤᱭᱟᱜᱼᱟ, ᱢᱮᱱᱠᱷᱟᱱ ᱚᱠᱚᱭᱟᱜ ᱵᱷᱟᱥᱟ ᱵᱚᱱ ᱟᱯᱱᱟᱨᱟ? ᱟᱨ ᱱᱤᱛ ᱵᱚᱱ ᱧᱮᱞᱮᱫ ᱠᱟᱱ ᱜᱮᱭᱟ ᱥᱟᱱᱛᱟᱲ ᱯᱟᱨᱜᱟᱱᱟ ᱢᱚᱛᱚᱡ ᱫᱚ ᱵᱟᱝ, ᱵᱮᱲᱦᱟᱭ ᱛᱮᱵᱚᱱ ᱧᱮᱞ ᱟᱹᱪᱩᱨ ᱢᱟ, ᱵᱮᱲᱦᱟᱭ ᱛᱮ ᱚᱞ ᱪᱤᱠᱤ ᱫᱚᱠᱚ ᱫᱩᱞᱟᱹᱲᱮᱫ ᱠᱟᱱᱟ ᱟᱨ ᱠᱚ ᱪᱮᱫ ᱮᱫ ᱠᱟᱱᱟ ᱟᱨ ᱠᱚ ᱚᱞ ᱯᱟᱲᱦᱟᱜ ᱠᱟᱱᱟ, ᱢᱮᱱᱠᱷᱟᱱ ᱥᱟᱱᱛᱟᱲ ᱯᱟᱨᱜᱟᱱᱟ ᱨᱮ ᱪᱮᱫᱟᱜ ᱵᱟᱝ ᱠᱚ ᱠᱩᱥᱤᱭᱟᱜ ᱠᱟᱱᱟ? ᱟᱹᱰᱤ ᱫᱩᱠ ᱨᱮᱭᱟᱜ ᱠᱟᱛᱷᱟ, ᱛᱮᱦᱮᱧ ᱥᱟᱱᱟᱢ ᱦᱚᱲᱟᱜ ᱢᱚᱱᱮ ᱡᱤᱣᱤ ᱨᱮ ᱪᱟᱞᱟᱣᱱᱟ ᱟᱨ ᱥᱟᱱᱟᱢ ᱦᱚᱲ ᱟᱹᱰᱤ ᱫᱩᱠ ᱠᱚ ᱟᱴᱠᱟᱨᱮᱫ ᱠᱟᱱᱟ᱾ ᱛᱮᱦᱮᱧ ᱚᱞ ᱪᱤᱠᱤ ᱠᱚ ᱵᱤᱨᱳᱫᱷ ᱮᱫᱟ ᱟᱵᱚᱨᱮᱱ ᱦᱚᱲ ᱜᱮ᱾ ᱟᱨ ᱥᱟᱱᱟᱢ ᱚᱞ ᱪᱤᱠᱤ ᱵᱤᱨᱳᱫᱷᱤ ᱴᱷᱮᱱ ᱱᱚᱣᱟ ᱜᱮ ᱱᱮᱦᱚᱨ ᱛᱟᱦᱮᱱᱟ ᱡᱮ ᱚᱞ ᱪᱤᱠᱤ ᱟᱞᱚᱵᱚᱱ ᱵᱤᱨᱳᱫᱷ ᱢᱟ᱾ ᱪᱮᱫᱟᱜ ᱮᱱᱛᱮ ᱚᱱᱟ ᱛᱟᱞᱟᱨᱮ ᱟᱭᱢᱟ ᱞᱮᱠᱟᱱᱟᱜ ᱠᱟᱛᱷᱟ ᱠᱚ ᱜᱟᱵᱟᱱ ᱟᱠᱟᱱᱟ ᱟᱨ ᱟᱭᱢᱟ ᱞᱮᱠᱟᱱᱟᱜ ᱡᱤᱱᱤᱥ ᱵᱚᱱ ᱪᱮᱫ ᱫᱟᱲᱮᱭᱟᱜ ᱠᱟᱱᱟ᱾ ᱟᱵᱚᱣᱟᱜ ᱞᱟᱭᱼᱞᱟᱠᱪᱟᱨ, ᱟᱹᱨᱤᱪᱟᱹᱞᱤ, ᱨᱤᱛᱤ ᱨᱮᱣᱟᱡᱽ ᱨᱮᱭᱟᱜ ᱥᱟᱱᱟᱢ ᱡᱤᱱᱤᱥ ᱚᱱᱟ ᱠᱷᱚᱱ ᱵᱚᱱ ᱧᱟᱢ ᱫᱟᱲᱮᱭᱟᱜ ᱠᱟᱱᱟ᱾ ᱟᱨ ᱛᱮᱦᱮᱧ ᱟᱵᱚ ᱠᱚ ᱛᱟᱞᱟ ᱨᱮᱜᱮ ᱟᱹᱰᱤ ᱢᱟᱨᱟᱝ ᱚᱯᱚᱢᱟᱱ ᱦᱩᱭᱩᱜ ᱠᱟᱱᱟ᱾ ᱦᱚᱲ ᱦᱚᱲ ᱜᱮ ᱦᱟᱸᱰᱮ ᱵᱚᱱ ᱡᱩᱸᱰᱤᱜ ᱠᱟᱱᱟ, ᱱᱟᱸᱰᱮ ᱵᱚᱱ ᱡᱩᱸᱰᱤᱜ ᱠᱟᱱᱟ᱾ ᱥᱟᱱᱛᱟᱲ ᱯᱟᱨᱜᱟᱱᱟ ᱨᱮᱱ ᱦᱚᱲ ᱚᱠᱚᱭ ᱫᱚ ᱦᱟᱸᱰᱮ ᱠᱚ ᱡᱮᱨᱮᱫᱮᱫ ᱠᱚᱣᱟ ᱟᱨ ᱦᱟᱸᱰᱮᱱ ᱦᱚᱲ ᱱᱚᱰᱮ ᱠᱚ ᱡᱮᱨᱮᱫᱮᱫ ᱠᱚᱣᱟ, ᱢᱮᱱᱠᱷᱟᱱ ᱛᱮᱦᱮᱧ ᱟᱵᱚ ᱟᱵᱚ ᱠᱚ ᱛᱟᱞᱟ ᱨᱮᱜᱮ ᱛᱚ ᱧᱮᱞ ᱦᱚᱪᱚᱭᱮᱫ ᱵᱚᱱᱟ᱾ ᱟᱨ ᱢᱟ ᱥᱟᱱᱟᱢ ᱦᱚᱲ ᱠᱚᱛᱮ ᱵᱚᱱ ᱧᱮᱞ ᱢᱟ᱾ ᱟᱨ ᱱᱤᱛ ᱡᱟᱦᱟᱸ ᱪᱤᱛᱟᱹᱨᱤᱧ ᱧᱮᱞ ᱦᱚᱪᱚᱭᱮᱫ ᱵᱚᱱᱟ, ᱚᱱᱟ ᱫᱚ ᱠᱟᱱᱟ ᱯᱩᱨᱵᱤ ᱥᱤᱝᱵᱷᱩᱢ ᱨᱮᱭᱟᱜ ᱪᱤᱛᱟᱹᱨᱤᱧ ᱧᱮᱞ ᱦᱚᱪᱚᱭᱮᱫ ᱵᱚᱱᱟ᱾ ᱟᱨ ᱚᱸᱰᱮ ᱚᱠᱟ ᱞᱮᱠᱟ ᱚᱞ ᱪᱤᱠᱤ ᱥᱚᱢᱚᱨᱛᱷᱚᱠ ᱨᱳᱰ ᱨᱮᱠᱚ ᱩᱰᱩᱠ ᱠᱟᱱ ᱛᱟᱵᱚᱱᱟ ᱟᱨ ᱥᱟᱱᱟᱢ ᱦᱚᱲ ᱠᱚ ᱫᱩᱞᱟᱹᱲᱮᱫ ᱠᱟᱱᱟ, ᱠᱩᱥᱤᱭᱟᱜ ᱠᱟᱱᱟ ᱠᱚ᱾ ᱟᱨ ᱥᱟᱱᱟᱢ ᱦᱚᱲ ᱠᱚ ᱩᱰᱩᱠ ᱠᱟᱱ ᱛᱟᱵᱚᱱᱟ ᱟᱹᱰᱤ ᱡᱚᱢᱠᱟᱣ, ᱟᱨ ᱱᱩᱠᱩ ᱫᱚ ᱚᱞ ᱪᱤᱠᱤ ᱠᱚ ᱥᱟᱯᱳᱨᱴᱟᱜ ᱠᱟᱱᱟ᱾ ᱟᱨ ᱮᱱᱛᱮ ᱠᱷᱟᱱ ᱟᱹᱰᱤ ᱠᱩᱥᱤ ᱨᱮᱭᱟᱜ ᱠᱟᱛᱷᱟ ᱠᱟᱱᱟ᱾ ᱟᱨ ᱜᱚᱴᱟ ᱫᱤᱥᱚᱢ ᱯᱟᱲᱟ ᱨᱮ ᱧᱮᱞᱚᱜᱚᱜ ᱠᱟᱱᱟ ᱵᱟᱝᱢᱟ ᱚᱞ ᱪᱤᱠᱤ ᱫᱚ ᱟᱹᱰᱤ ᱟᱭᱢᱟ ᱦᱚᱲ ᱠᱚ ᱥᱟᱯᱳᱨᱴᱟᱜ ᱠᱟᱱᱟ, ᱢᱮᱱᱠᱷᱟᱱ ᱥᱟᱱᱛᱟᱲ ᱯᱟᱨᱜᱟᱱᱟ ᱨᱮ ᱫᱩᱢᱠᱟ ᱨᱮᱜᱮ ᱪᱮᱫᱟᱜ ᱵᱟᱝ ᱠᱚ ᱥᱟᱯᱳᱨᱴᱟᱜ ᱠᱟᱱᱟ? ᱱᱚᱣᱟ ᱛᱟᱞᱟᱨᱮ ᱡᱟᱹᱨᱩᱲ ᱠᱟᱛᱷᱟ ᱢᱮᱱᱟᱜᱼᱟ᱾ ᱟᱨ ᱧᱮᱞ ᱠᱮᱜᱼᱟ ᱵᱚᱱ ᱠᱤᱪᱷᱩ ᱫᱤᱱ ᱢᱟᱲᱟᱝ ᱚᱸᱰᱮ ᱠᱷᱚᱱᱟᱜ ᱡᱟᱦᱟᱸ ᱠᱷᱚᱱ ᱵᱤᱨᱳᱫᱷ ᱦᱩᱭ ᱞᱮᱱᱟ, ᱚᱱᱟ ᱡᱟᱭᱜᱟ ᱠᱷᱚᱱ ᱜᱮ ᱟᱨᱦᱚᱸ ᱱᱚᱜᱼᱚᱭ ᱵᱚᱱ ᱧᱮᱞ ᱠᱮᱜᱼᱟ ᱦᱚᱞᱟ ᱢᱟᱦᱫᱮᱨ ᱚᱞ ᱪᱤᱠᱤ ᱥᱟᱯᱳᱨᱴ ᱞᱟᱹᱜᱤᱫ ᱠᱚ ᱟᱨᱦᱚᱸ ᱠᱚ ᱩᱰᱩᱠ ᱮᱱᱟ ᱚᱸᱰᱮ ᱠᱷᱚᱱ᱾ ᱟᱫᱚ ᱮᱠᱮᱱ ᱛᱚ ᱥᱟᱱᱛᱟᱞ ᱠᱟᱱ ᱜᱮᱭᱟ ᱵᱚᱱ, ᱮᱴᱟᱜ ᱦᱚᱲ ᱢᱟ ᱵᱟᱝᱟ᱾ ᱟᱵᱚ ᱜᱮ ᱟᱵᱚᱣᱟᱜ ᱵᱷᱟᱥᱟ ᱵᱚᱱ ᱵᱤᱨᱳᱫᱷᱟ, ᱢᱮᱱᱠᱷᱟᱱ ᱫᱚ ᱚᱠᱟᱴᱟᱜ ᱵᱷᱟᱥᱟ ᱵᱚᱱ ᱟᱯᱱᱟᱨᱟ? ᱟᱹᱰᱤ ᱪᱤᱱᱛᱟᱹ ᱨᱮᱭᱟᱜ ᱠᱟᱛᱷᱟ ᱠᱟᱱᱟ᱾ ᱛᱮᱦᱮᱧ ᱵᱮᱝᱜᱚᱞ, ᱩᱲᱤᱥᱥᱟ ᱟᱨ ᱵᱟᱝ ᱵᱤᱦᱟᱨ ᱛᱟᱦᱮᱱ, ᱟᱥᱟᱢ ᱥᱮ ᱟᱨ ᱟᱨ ᱡᱟᱭᱜᱟ ᱛᱮ ᱟᱵᱚᱨᱮᱱ ᱦᱚᱲ ᱦᱚᱯᱚᱱ ᱠᱚ ᱢᱮᱱᱟᱜ ᱠᱚ ᱛᱟᱵᱚᱱᱟ, ᱢᱮᱱᱠᱷᱟᱱ ᱪᱤᱠᱤ ᱥᱟᱱᱟᱢ ᱦᱚᱲ ᱠᱚ ᱫᱩᱞᱟᱹᱲᱮᱜᱼᱟ ᱟᱨ ᱠᱚ ᱥᱟᱯᱳᱨᱴᱟᱜ ᱠᱟᱱᱟ᱾ ᱢᱮᱱᱠᱷᱟᱱ ᱱᱚᱰᱮ ᱫᱩᱢᱠᱟ ᱨᱮ ᱪᱮᱫᱟᱜ ᱵᱟᱝ ᱵᱚᱱ ᱥᱟᱯᱳᱨᱴ? ᱟᱯᱮ ᱥᱟᱱᱟᱢ ᱚᱞ ᱪᱤᱠᱤ ᱵᱤᱨᱳᱫᱷ ᱦᱚᱲ ᱴᱷᱮᱱ ᱱᱚᱣᱟ ᱜᱮ ᱱᱮᱦᱚᱨ ᱛᱟᱦᱮᱱᱟ, ᱛᱮᱦᱮᱧ ᱡᱚᱛᱚ ᱦᱚᱲ ᱵᱚᱱ ᱵᱤᱪᱟᱹᱨᱚᱜ ᱢᱟ ᱱᱤᱡᱮᱨ ᱛᱮ ᱡᱮ ᱚᱞ ᱪᱤᱠᱤ ᱫᱚ ᱪᱮᱫ ᱠᱟᱱᱟ ᱢᱮᱱᱛᱮ᱾ ᱚᱞ ᱪᱤᱠᱤ ᱨᱮᱭᱟᱜ ᱯᱩᱨᱟᱹᱯᱩᱨᱤ ᱡᱟᱱᱠᱟᱨᱤ ᱵᱚᱱ ᱦᱟᱛᱟᱣ ᱢᱟ, ᱤᱱᱟᱹ ᱯᱚᱨᱮ ᱜᱮᱵᱚᱱ ᱵᱤᱨᱳᱫᱷ ᱢᱟ᱾ ᱱᱚᱣᱟ ᱜᱮ ᱱᱮᱦᱚᱨ ᱛᱟᱦᱮᱱ ᱠᱟᱱᱟ᱾ ᱛᱮᱦᱮᱧ ᱵᱚᱱ ᱧᱮᱞ ᱢᱟ ᱥᱳᱥᱟᱞ ᱢᱤᱰᱤᱭᱟ ᱛᱟᱞᱟᱛᱮ ᱮᱠᱮᱱ ᱫᱚ ᱟᱵᱚ ᱥᱟᱱᱛᱟᱲ ᱦᱚᱯᱚᱱ ᱜᱮᱵᱚᱱ ᱡᱮᱨᱮᱫᱚᱜ ᱠᱟᱱᱟ᱾ ᱦᱟᱹᱱᱤ ᱦᱟᱱᱠᱟᱢ ᱢᱮᱛᱟᱭᱟ, ᱱᱟᱹᱭ ᱱᱷᱟᱝᱠᱟᱢ ᱢᱮᱛᱟᱭ ᱠᱟᱱᱟ᱾ ᱚᱠᱚᱭ? ᱮᱠᱮᱱ ᱢᱟ ᱟᱵᱚ ᱠᱟᱱ ᱜᱮᱭᱟ ᱵᱚᱱ, ᱮᱠᱮᱱ ᱥᱟᱱᱛᱟᱞ ᱜᱮ ᱱᱟᱦᱟᱜ ᱱᱤᱛᱚᱜ ᱵᱚᱱ ᱨᱟᱯᱟᱪᱟᱜᱚᱜ ᱠᱟᱱᱟ᱾ ᱟᱠᱚ ᱠᱚ ᱞᱟᱹᱭ ᱦᱚᱪᱚᱭᱮᱫᱼᱟ, ᱵᱟᱝᱟ, ᱟᱞᱮ ᱢᱟᱞᱮ ᱢᱮᱱ ᱟᱠᱟᱫᱼᱟ ᱫᱮᱵᱽᱱᱟᱜᱽᱨᱤ ᱞᱤᱯᱤ ᱛᱮ ᱟᱯᱮ ᱫᱚ ᱚᱞ ᱯᱮ᱾ ᱟᱨ ᱫᱮᱵᱽᱱᱟᱜᱽᱨᱤ ᱟᱨ ᱨᱳᱢᱟᱱ ᱛᱮ ᱪᱷᱟᱯᱟᱭᱮᱱᱟ᱾ ᱦᱮᱸ, ᱵᱷᱤᱰᱤᱭᱳ ᱜᱮ, ᱮᱱᱠᱷᱟᱱ ᱫᱚ ᱵᱷᱤᱰᱤᱭᱳ᱾ ᱟᱨ ᱟᱵᱚᱣᱟᱜ ᱫᱚ ᱚᱞ ᱪᱤᱠᱤ ᱛᱮ ᱚᱱᱟ ᱜᱮ ᱥᱩᱫ ᱥᱚᱫᱚᱨᱟ ᱢᱟᱱᱮ ᱢᱮᱱᱚᱜᱚᱜᱼᱟ᱾ ᱡᱟᱦᱟᱸ ᱞᱮᱠᱟ ᱧᱮᱞᱚᱜᱚᱜ ᱠᱟᱱᱟ, ᱟᱵᱚ ᱩᱲᱤᱥᱥᱟ ᱠᱷᱚᱱ ᱟᱵᱚ ᱵᱚᱱ ᱵᱚᱞᱚ ᱟᱠᱟᱱ ᱠᱷᱟᱱ ᱚᱞ ᱪᱤᱠᱤ ᱧᱮᱞᱚᱜᱼᱟ᱾ ᱛᱚ ᱟᱵᱚ ᱦᱚᱸ ᱱᱚᱰᱮ ᱟᱵᱚᱨᱮᱱ ᱱᱩᱠᱩ ᱢᱤᱫ ᱫᱤᱱ ᱦᱚᱸ ᱵᱟᱵᱚᱱ ᱢᱮᱱ ᱟᱠᱟᱫ ᱠᱚᱣᱟ, ᱢᱮᱱ ᱦᱚᱸ ᱫᱚᱨᱠᱟᱨ ᱠᱟᱱ ᱜᱮᱭᱟ ᱡᱮ ᱡᱟᱢᱥᱚᱲᱟ ᱜᱮᱴ ᱠᱷᱚᱱ ᱵᱚᱞᱚ ᱟᱠᱟᱱ ᱠᱷᱟᱱ ᱚᱸᱰᱮ ᱪᱮᱛᱟᱱ ᱨᱮ ᱡᱮᱢᱚᱱ ᱨᱩᱴ ᱦᱟᱱᱟ ᱫᱷᱟᱨᱮ ᱱᱚᱣᱟ ᱫᱷᱟᱨᱮ ᱛᱟᱦᱮᱱ ᱢᱟ᱾ ᱡᱷᱟᱲᱠᱷᱚᱸᱰ ᱫᱤᱥᱚᱢ ᱟᱛᱟᱝ ᱫᱟᱨᱟᱢ ᱫᱮ, ᱡᱟᱦᱟᱱᱟᱜ ᱚᱱᱠᱟᱱ ᱥᱣᱟᱜᱚᱛ ᱞᱮᱠᱟᱱ ᱥᱤᱥᱴᱮᱢ ᱛᱟᱦᱮᱱ ᱢᱟ᱾ ᱵᱮᱝᱜᱚᱞ ᱦᱚᱸ, ᱮᱜᱮᱨ ᱛᱚ ᱩᱲᱤᱥᱥᱟ ᱨᱮᱱ ᱟᱵᱚ ᱥᱟᱱᱛᱟᱲ ᱠᱚ ᱵᱚᱞᱚ ᱵᱟᱝ ᱡᱷᱟᱲᱠᱷᱚᱸᱰ ᱵᱚᱱ ᱵᱚᱞᱚᱭᱮᱱᱟ, ᱵᱮᱝᱜᱚᱞ ᱨᱮᱱ ᱠᱚ ᱢᱮᱱ ᱟᱨ ᱢᱤᱫᱴᱮᱱ ᱠᱟᱛᱷᱟ ᱦᱩᱭᱩᱜ ᱠᱟᱱᱟ, ᱡᱟᱦᱟᱸ ᱛᱤᱱᱟᱹᱜ ᱜᱮ ᱚᱞᱪᱤᱠᱤ ᱯᱮ ᱵᱟᱲᱟᱭᱟ, 1 ᱠᱷᱚᱱᱟᱜ 5 ᱫᱷᱟᱹᱵᱤᱡ ᱯᱚᱭᱥᱟ ᱠᱚ ᱪᱷᱟᱯᱟᱜ ᱠᱟᱱᱟ᱾ ᱱᱚᱣᱟ ᱨᱮᱱᱟᱜ ᱱᱤᱛᱚᱜ ᱫᱚ ᱢᱟᱱᱮ ᱩᱱᱠᱩ ᱢᱟ ᱚᱞᱪᱤᱠᱤ ᱢᱟ ᱵᱟᱠᱚ ᱵᱟᱲᱟᱭᱟ, ᱮᱛᱚ ᱴᱤᱪᱟᱨ ᱦᱟᱜ ᱵᱟᱦᱟᱞᱤᱜᱼᱟ ᱱᱤᱛᱚᱜ ᱦᱩᱭᱩᱜᱼᱟ, ᱛᱚᱵᱮ ᱮᱱᱠᱷᱟᱱ ᱩᱱᱠᱩ ᱫᱚ ᱵᱟᱠᱚ ᱧᱟᱢᱟ᱾ ᱚᱞᱪᱤᱠᱤ ᱠᱚ ᱪᱷᱟᱯᱟᱜ ᱠᱟᱱᱟ᱾ ᱟᱨ ᱟᱵᱚ ᱫᱚ ᱦᱟᱸᱜ ᱡᱟᱦᱟᱸ ᱚᱞᱪᱤᱠᱤ ᱢᱟᱱᱮ ᱥᱟᱱᱛᱟᱲᱤ ᱛᱮ ᱚᱞ ᱠᱟᱛᱮ ᱟᱵᱚ ᱡᱟᱦᱟᱸ ᱠᱚᱨᱮ ᱜᱮ ᱤᱛᱤᱦᱟᱥ ᱵᱚᱱ ᱯᱟᱲᱦᱟᱜ ᱠᱟᱱᱟ, ᱤᱛᱤᱦᱟᱥ ᱵᱚᱱ ᱯᱟᱲᱦᱟᱜ ᱠᱟᱱᱟ, ᱩᱱᱠᱩ ᱫᱟᱣ ᱠᱚ ᱧᱟᱢᱟ᱾ ᱮᱱᱠᱷᱟᱱ ᱟᱵᱚ ᱫᱚ ᱫᱟᱣ ᱵᱟᱠᱚ ᱧᱟᱢᱟ, ᱮᱱᱠᱷᱟᱱ ᱱᱚᱛᱮ ᱠᱚᱵᱚᱱ ᱪᱟᱞᱟᱜᱼᱟ᱾ ᱦᱮᱸ, ᱡᱟᱦᱟᱸ ᱞᱮᱠᱟ ᱵᱮᱝᱜᱚᱞ ᱵᱟᱦᱟᱞᱤ ᱦᱩᱭᱮᱱᱟ, ᱩᱱ ᱡᱚᱠᱷᱚᱱ ᱦᱚᱸ ᱞᱟᱹᱭ ᱞᱮᱠᱷᱟᱱ ᱫᱚ ᱟᱵᱚ ᱡᱷᱟᱲᱠᱷᱚᱸᱰ ᱨᱮ ᱟᱹᱰᱤ ᱜᱟᱱ ᱠᱚ ᱵᱟᱲᱟᱭ ᱛᱟᱦᱮᱸ ᱠᱚ, ᱮᱥᱮᱠᱟ ᱪᱟᱞᱟᱜ ᱛᱟᱦᱮᱸ ᱠᱚ, ᱩᱱ ᱡᱚᱠᱷᱚᱱ ᱫᱚ ᱵᱮᱝᱜᱚᱞ ᱨᱮ ᱡᱚᱠᱷᱚᱱ ᱵᱟᱦᱟᱞᱤ ᱠᱮᱫ ᱠᱚᱣᱟ, ᱫᱚᱢᱮ ᱠᱚ ᱪᱟᱞᱟᱣ ᱮᱱᱟ ᱱᱚᱣᱟ ᱠᱚᱨᱮ᱾ ᱟᱞᱮ ᱦᱚᱸ ᱛᱟᱭᱚᱢ ᱛᱟᱭᱚᱢ ᱛᱮᱞᱮ ᱪᱟᱞᱟᱣ ᱞᱮᱱᱟ, ᱟᱞᱮ ᱦᱚᱸ ᱥᱤᱞᱮᱠᱥᱚᱱ ᱵᱟᱲᱟ ᱞᱮᱱᱟ, ᱦᱟᱭ ᱠᱳᱨᱴ ᱨᱮ ᱵᱟᱠᱚ ᱵᱚᱞᱚ ᱦᱚᱪᱚ ᱞᱮᱭᱟ᱾ ᱢᱟᱱᱮ ᱵᱮᱝᱜᱚᱞ ᱨᱮ᱾ ᱟᱞᱚᱵᱤᱱ ᱟᱹᱲᱤᱥᱚᱜᱼᱟ, ᱢᱤᱫᱴᱮᱱ ᱠᱟᱛᱷᱟ ᱞᱟᱹᱭ᱾ ᱟᱞᱮ ᱢᱮᱱᱟᱜ ᱛᱟᱞᱮᱭᱟ, ᱩᱱᱤ ᱜᱮ ᱠᱟᱹᱢᱤ ᱡᱟᱦᱟᱸ ᱥᱴᱟᱨ ᱨᱮ, ᱟᱵᱚᱣᱟᱜ ᱥᱴᱟᱨ ᱨᱮ ᱱᱚᱣᱟ ᱢᱮᱥᱮᱡᱽ ᱟᱹᱰᱤ ᱢᱟᱨᱟᱝ ᱛᱮ ᱢᱮᱱᱟᱜᱼᱟ᱾ ᱪᱮᱫ ᱛᱮ ᱚᱞ ᱢᱮᱱᱟᱜᱼᱟ ᱥᱮ? ᱪᱤᱠᱤ ᱟᱨ ᱫᱮᱵᱽᱱᱟᱜᱚᱨᱤ᱾ ᱦᱳᱭ᱾ ᱟᱪᱪᱷᱟ, ᱚᱱᱟ ᱢᱟ ᱢᱮᱱᱟᱜ ᱜᱮᱭᱟ᱾ ᱟᱨ ᱢᱤᱫᱴᱮᱱ ᱱᱤᱛᱚᱜ ᱢᱟ ᱞᱟᱹᱭ ᱞᱮᱠᱷᱟᱱ ᱱᱚᱣᱟ᱾ ᱱᱚᱣᱟ ᱟᱹᱞᱤᱧᱟᱜ ᱜᱮ᱾ ᱦᱟᱯᱮ, ᱦᱟᱯᱮ᱾ ᱚᱠᱚᱭ ᱪᱤᱠᱟᱹᱭ ᱵᱟᱭ ᱪᱤᱠᱟᱹᱭ᱾ ᱟᱪᱪᱷᱟ, ᱚᱱᱟ ᱡᱟᱦᱟᱸᱭ ᱜᱮ, ᱟᱞᱟᱝ ᱞᱟᱝ ᱜᱟᱞᱢᱟᱨᱟᱣ᱾ ᱟᱵᱚ ᱫᱚ ᱢᱤᱫᱴᱮᱱ ᱱᱚᱣᱟ ᱨᱮ ᱢᱤᱫᱴᱮᱱ ᱚᱠᱛᱚ ᱢᱮᱱᱟᱜᱼᱟ᱾ ᱱᱚᱣᱟ ᱫᱚ ᱪᱮᱫ ᱤᱱᱰᱤᱭᱟ ᱨᱮ ᱯᱷᱮᱞᱟᱜᱼᱟ? ᱦᱮᱸ ᱥᱮ, ᱱᱚᱣᱟ ᱫᱚ ᱢᱤᱫᱴᱮᱱ ᱤᱱᱰᱤᱭᱟ ᱨᱮ ᱯᱷᱮᱞᱟᱜᱼᱟ᱾ ᱱᱚᱜᱼᱚᱭ ᱛᱚ ᱟᱯᱮᱭᱟᱜ ᱢᱟ ᱜᱟᱱᱚᱜ ᱠᱟᱱ ᱜᱮ ᱫᱚ᱾ ᱱᱚᱣᱟ ᱠᱟᱛᱷᱟ ᱫᱚ ᱟᱹᱰᱤ ᱥᱮᱫᱟᱭ ᱨᱮ ᱢᱤᱫ ᱫᱷᱟᱣ ᱟᱸᱡᱚᱢ ᱞᱮᱫᱟ, 2013 ᱨᱮ ᱢᱤᱫ ᱫᱷᱟᱣ ᱢᱮᱱ ᱞᱮᱫᱟ᱾ ᱥᱚᱨᱠᱟᱨᱮ ᱢᱮᱱ ᱞᱮᱫᱟ, ᱚᱠᱚᱭ ᱥᱚᱨᱠᱟᱨ ᱛᱟᱦᱮᱸ ᱠᱟᱱᱟ ᱩᱱ ᱥᱚᱢᱚᱭ, 13 ᱨᱮ, ᱩᱱᱤ ᱥᱚᱨᱠᱟᱨᱮ ᱢᱮᱱᱟ, ᱟᱵᱚ ᱠᱟᱛᱷᱟ ᱦᱤᱱᱫᱤ ᱛᱮ ᱢᱮᱱᱟ, "ये तो चीज़ हो रहा है, वो ड्रामा का हैंडबिल हो रहा है, ड्रामा का हो रहा है, सब कुछ तो रैली हो रहा है।" ᱪᱤᱠᱟᱹ ᱛᱮ? ᱱᱤᱛᱚᱜ ᱡᱩᱫᱤ ᱟᱵᱚ ᱱᱚᱣᱟ ᱵᱚᱱ ᱟᱱᱫᱳᱞᱚᱱ ᱞᱮᱠᱷᱟᱱ, ᱱᱚᱣᱟ ᱠᱚᱫᱚ ᱮᱠᱫᱚᱢ ᱚᱱᱟ ᱞᱟᱹᱜᱤᱫ ᱛᱮ ᱟᱵᱚ ᱢᱟᱲᱟᱝ ᱠᱟᱛᱷᱟ ᱫᱚ ᱦᱩᱭᱩᱜ ᱠᱟᱱᱟ, ᱵᱟᱝ, ᱚᱱᱟ ᱫᱚ ᱛᱮᱦᱮᱧᱟᱜ ᱫᱚ ᱵᱟᱝ ᱠᱟᱱᱟ᱾ ᱡᱟᱦᱟᱸ ᱦᱚᱞᱟ ᱵᱟᱝ ᱛᱟᱦᱮᱸ ᱠᱟᱱᱟ, ᱛᱮᱦᱮᱧ ᱡᱟᱭᱦᱳᱠ, ᱦᱚᱞᱟ ᱫᱚ ᱚᱠᱟ ᱨᱮᱦᱚᱸ ᱵᱟᱝ ᱛᱟᱦᱮᱸ ᱠᱟᱱᱟ, ᱚᱠᱚᱭ ᱞᱮ ᱪᱤᱠᱤ ᱵᱟᱹᱧ ᱵᱟᱲᱟᱭᱟ, ᱚᱠᱚᱭ ᱞᱮ ᱟᱹᱵᱩᱠ ᱵᱟᱹᱧ ᱵᱟᱲᱟᱭᱟ, ᱯᱨᱤᱱᱴ ᱵᱟᱝ ᱜᱟᱱᱚᱜ ᱛᱟᱦᱮᱸ᱾ ᱦᱮᱸ, ᱢᱟ ᱚᱱᱟ ᱞᱟᱹᱜᱤᱫ ᱛᱮ ᱚᱱᱟ ᱨᱮ ᱥᱟᱯᱟᱵ ᱟᱸᱡᱚᱢ ᱵᱤᱱ, ᱚᱱᱟ ᱞᱟᱹᱜᱤᱫ ᱛᱮ ᱚᱱᱟ ᱨᱮ ᱥᱟᱯᱟᱵ ᱫᱚᱨᱠᱟᱨ, ᱠᱚᱢᱯᱩᱴᱟᱨ ᱫᱚᱨᱠᱟᱨ ᱱᱤᱡᱮᱨᱟᱜ᱾ ᱟᱢᱟᱜ ᱚᱞᱪᱤᱠᱤ ᱨᱮᱭᱟᱜ ᱯᱷᱚᱱᱴ ᱫᱚᱨᱠᱟᱨ᱾